ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱨᱮ ᱡᱚᱛᱚ ᱦᱚᱲ ᱥᱟᱹᱜᱩᱱ ᱫᱟᱨᱟᱢ ᱠᱟᱛᱮᱫ ᱦᱚᱸᱜᱼᱚᱭ ᱛᱮᱦᱮᱧ ᱫᱚ ᱵᱷᱤᱛ ᱠᱟᱹᱢᱤᱧ ᱦᱮᱡ ᱟᱠᱟᱱ ᱛᱟᱵᱚᱱᱟ᱾ ᱱᱚᱰᱮ ᱥᱟᱭᱠᱮᱞᱤᱧ ᱫᱚᱦᱚ ᱟᱠᱟᱫᱟ, ᱱᱚᱰᱮ ᱥᱟᱭᱠᱮᱞᱤᱧ ᱫᱚᱦᱚ ᱦᱚᱴᱚ ᱠᱟᱜ ᱠᱟᱱᱟ᱾ ᱟᱨ ᱦᱚᱸᱜᱼᱚᱭ ᱞᱮᱸᱜᱟ ᱛᱤ ᱨᱮ ᱠᱩᱰᱤ ᱢᱮᱱᱟᱜ ᱛᱤᱧᱟ᱾ ᱟᱨ ᱮᱛᱚ ᱠᱩᱣᱟᱹᱥᱟ ᱟᱠᱟᱫᱟᱭ, ᱦᱚᱲ ᱜᱮ ᱵᱟᱠᱚ ᱧᱮᱧᱟᱢᱚᱜ ᱠᱟᱱᱟ ᱱᱚᱛᱮ, ᱚᱠᱚᱭ ᱦᱚᱸ ᱵᱟᱠᱚ ᱧᱮᱧᱟᱢᱚᱜ ᱠᱟᱱᱟ᱾ ᱠᱚᱴᱷᱤᱱ ᱠᱩᱣᱟᱹᱥᱟ, ᱥᱮᱛᱟᱜ ᱥᱮᱛᱟᱜ ᱩᱰᱩᱠ ᱦᱮᱡ ᱦᱩᱭ ᱟᱠᱟᱱᱟ, ᱠᱚᱴᱷᱤᱱ ᱡᱳᱨ ᱠᱩᱣᱟᱹᱥᱟ ᱟᱠᱟᱫᱟᱭ ᱛᱮᱦᱮᱧ ᱫᱚ᱾ ᱵᱮᱲᱟ ᱦᱟᱹᱱᱤ ᱯᱮ ᱧᱟᱢ ᱫᱟᱲᱮᱭᱟᱭ ᱠᱟᱱᱟ ᱠᱤ? ᱟᱹᱰᱤ ᱪᱮᱛᱟᱱ ᱨᱮ ᱧᱮᱞᱚᱜ ᱠᱟᱱᱟᱭ, ᱵᱟᱭ ᱧᱟᱢᱚᱜ ᱠᱟᱱᱟ ᱵᱳᱫᱷᱚᱭ᱾ ᱠᱚᱴᱷᱤᱱ ᱠᱩᱣᱟᱹᱥᱟ ᱟᱠᱟᱫᱟᱭ᱾ ᱦᱚᱲ ᱜᱮ ᱵᱟᱠᱚ ᱫᱤᱥᱟᱹᱜ ᱠᱟᱱᱟ ᱚᱠᱟ ᱥᱮᱫ ᱦᱚᱸ, ᱜᱚᱴᱟ ᱫᱷᱟᱨᱮ ᱠᱚᱭᱚᱜ ᱦᱩᱭᱩᱜ ᱠᱟᱱ ᱨᱮᱦᱚᱸ ᱵᱟᱠᱚ ᱧᱟᱢᱚᱜ ᱠᱟᱱᱟ᱾ ᱟᱨ ᱱᱚᱣᱟ ᱫᱷᱟᱨᱮ ᱛᱚᱞᱟ ᱠᱚ ᱜᱤᱰᱤ ᱠᱟᱫᱟ, ᱦᱚᱸᱜᱼᱚᱭ ᱛᱚᱞᱟ ᱦᱩᱭ ᱜᱚᱫ ᱟᱠᱟᱱ ᱛᱟᱠᱚᱣᱟ ᱠᱤᱪᱷᱩ, ᱫᱟᱜ ᱠᱚᱠᱚ ᱯᱟᱣ ᱠᱟᱣᱫᱟ᱾ ᱟᱨ ᱟᱹᱰᱤ ᱪᱚᱨᱚᱠ ᱜᱮ ᱛᱚᱞᱟ ᱠᱚᱫᱚ ᱦᱩᱭ ᱟᱠᱟᱱ ᱛᱟᱠᱚᱣᱟ᱾ ᱮᱛᱚ ᱠᱩᱣᱟᱹᱥᱟ ᱵᱩᱡᱷᱟᱹᱜ ᱠᱟᱱᱟ ᱥᱮ ᱵᱟᱝ, ᱠᱚᱴᱷᱤᱱ ᱠᱩᱣᱟᱹᱥᱟ᱾ ᱚᱠᱚᱭ ᱦᱚᱲ ᱦᱚᱸ ᱵᱟᱠᱚ ᱫᱤᱥᱟᱹᱜ ᱠᱟᱱᱟ ᱚᱠᱟ ᱥᱮᱫ ᱛᱮᱦᱚᱸ᱾ ᱟᱹᱰᱤ ᱫᱤᱱ ᱯᱚᱨᱮ, ᱥᱟᱠᱨᱟᱛ ᱛᱟᱭᱱᱚᱢ ᱫᱚ ᱱᱚᱣᱟ ᱜᱮ ᱯᱳᱭᱞᱳ, ᱱᱤᱭᱟᱹ ᱥᱮᱨᱢᱟ, ᱱᱟᱣᱟ ᱥᱮᱨᱢᱟ ᱨᱮᱱᱟᱜ ᱫᱚ ᱯᱳᱭᱞᱳ ᱠᱟᱹᱢᱤᱧ ᱩᱰᱩᱠ ᱠᱟᱱ ᱛᱟᱵᱚᱱᱟ᱾ ᱟᱨ ᱠᱩᱣᱟᱹᱥᱟ ᱠᱩᱣᱟᱹᱥᱟ ᱛᱤᱧ ᱩᱰᱩᱠ ᱦᱮᱡ ᱟᱠᱟᱱᱟ᱾ ᱦᱟᱱᱛᱮ ᱨᱮ ᱵᱟᱨ ᱦᱚᱲ ᱠᱤᱱ ᱧᱮᱞᱚᱜ ᱠᱟᱱᱟ, ᱱᱟᱦᱮᱞ ᱠᱚ ᱡᱚᱲᱟᱣ ᱠᱟᱫᱟ, ᱡᱚᱲᱟᱣ ᱠᱟᱫᱟ ᱠᱚ᱾ ᱦᱮᱸ, ᱚᱱᱛᱮ ᱨᱮ ᱠᱤ ᱵᱟᱹᱠᱤᱱ ᱧᱮᱧᱟᱢᱚᱜ ᱠᱟᱱᱟ᱾ ᱟᱹᱰᱤ ᱫᱚᱢᱮ ᱠᱩᱣᱟᱹᱥᱟ ᱥᱮ ᱵᱟᱹᱠᱤᱱ ᱧᱮᱧᱟᱢᱚᱜ ᱠᱟᱱᱟ᱾ ᱪᱚᱞᱚ ᱛᱟᱦᱚᱞᱮ ᱠᱟᱹᱢᱤ ᱞᱮᱜᱮ ᱵᱚᱱ᱾ ᱪᱮᱫ ᱠᱟᱹᱢᱤ? ᱵᱷᱤᱛᱟᱹ ᱞᱟᱜ ᱦᱩᱭᱩᱜᱼᱟ, ᱵᱷᱤᱛᱟᱹ ᱢᱟᱜ ᱦᱩᱭᱩᱜᱼᱟ᱾ ᱵᱷᱤᱛᱟᱹ ᱞᱟᱜ, ᱵᱷᱤᱛᱟᱹ ᱢᱟᱜ, ᱟᱲᱮ ᱞᱟᱜ, ᱱᱚᱣᱟ ᱠᱚᱫᱚ ᱢᱤᱫ ᱠᱟᱛᱷᱟ ᱜᱮ ᱠᱟᱱᱟ᱾ ᱟᱫᱚ ᱟᱹᱰᱤ ᱡᱟᱭᱜᱟ ᱫᱚ ᱟᱲᱮ ᱞᱟᱜ ᱦᱚᱸᱠᱚ ᱞᱟᱹᱭ ᱜᱮᱭᱟ ᱠᱚ, ᱟᱞᱮ ᱱᱚᱛᱮ ᱫᱚ ᱵᱟᱹᱲᱛᱤ ᱠᱚ ᱞᱟᱹᱭᱟ ᱠᱚ ᱵᱷᱤᱛᱟᱹ ᱢᱟᱜ᱾ ᱦᱟᱱᱛᱮ ᱨᱮ ᱜᱟᱹᱰᱤ ᱟᱸᱡᱚᱢᱚᱜ ᱠᱟᱱᱟ, ᱚᱱᱠᱟᱛᱮ ᱥᱚᱲᱚᱠ ᱢᱮᱱᱟᱜᱼᱟ ᱦᱟᱱᱛᱮ ᱨᱮ, ᱚᱱᱛᱮ ᱨᱮᱜᱮ ᱥᱟᱭᱠᱮᱞᱤᱧ ᱫᱚᱦᱚ ᱦᱚᱴᱚ ᱠᱟᱫᱟ᱾ ᱟᱨ ᱫᱟᱜ ᱠᱚᱫᱚ ᱪᱮᱫ ᱦᱚᱸ ᱵᱟᱹᱧ ᱟᱹᱜᱩ ᱠᱟᱣᱱᱟ, ᱥᱩᱨ ᱜᱮᱭᱟ, ᱥᱟᱭᱠᱮᱞ ᱢᱮᱱᱟᱜ ᱛᱤᱧᱟᱹ, ᱡᱩᱫᱤ ᱛᱮᱛᱟᱝ ᱤᱧᱟ ᱤᱧ ᱪᱟᱞᱟᱜᱼᱟ᱾ ᱟᱨ ᱫᱟᱠᱟ ᱠᱚᱦᱚᱸ ᱵᱟᱹᱧ ᱟᱹᱜᱩ ᱠᱟᱣᱱᱟ᱾ ᱦᱟᱱᱛᱮ ᱫᱚᱠᱚ ᱞᱚᱦᱚᱫ ᱟᱠᱟᱫᱟ, ᱨᱚᱦᱚᱭᱟᱠᱚ᱾ ᱦᱟᱱᱮ ᱦᱟᱱᱛᱮ ᱧᱮᱞᱚᱜ ᱠᱟᱱᱟ, ᱩᱱᱠᱤᱱ ᱚᱱᱛᱮ ᱠᱤᱱ ᱥᱤᱭᱮᱫᱟ᱾ ᱟᱪᱪᱷᱟ, ᱟᱨ ᱟᱵᱚ ᱫᱚᱵᱚᱱ ᱠᱟᱹᱢᱤᱭᱟ ᱚᱱᱮ ᱦᱟᱱᱛᱮ ᱨᱮ᱾ ᱦᱟᱱᱠᱟ ᱛᱮᱜᱮ ᱵᱚᱱ ᱪᱟᱞᱟᱜᱼᱟ ᱥᱮ ᱪᱮᱫ ᱠᱟᱛᱮ ᱵᱚᱱ ᱪᱟᱞᱟᱜᱼᱟ, ᱧᱮᱞ ᱦᱩᱭ ᱞᱮᱱ ᱜᱮ᱾ ᱪᱚᱞᱚ ᱛᱟᱦᱚᱞᱮ ᱚᱱᱠᱟ ᱛᱮᱜᱮ ᱵᱚᱱ ᱪᱟᱣ ᱞᱮᱱ ᱜᱮ, ᱫᱟᱜ ᱪᱮᱫᱠᱟ ᱢᱮᱱᱟᱜᱼᱟ᱾ ᱫᱟᱜ ᱨᱮ, ᱫᱟᱜ ᱡᱩᱫᱤ ᱛᱚᱸᱵᱟ ᱟᱠᱟᱱ ᱠᱷᱟᱱ ᱠᱟᱹᱴᱤᱡ ᱮᱴᱠᱮᱴᱚᱬᱮᱜᱼᱟ, ᱟᱨ ᱡᱩᱫᱤ ᱫᱟᱜ ᱵᱟᱝ ᱛᱚᱸᱵᱟ ᱟᱠᱟᱱ ᱠᱷᱟᱱ ᱵᱟᱝ ᱮᱴᱠᱮᱴᱚᱬᱮᱜᱼᱟ᱾ ᱪᱚᱞᱚ, ᱪᱮᱬᱮ ᱪᱩᱯᱲᱤᱭᱟᱜ ᱨᱟᱦᱟ ᱟᱸᱡᱚᱢᱚᱜ ᱠᱟᱱ ᱛᱟᱠᱚᱣᱟ, ᱨᱟᱜ ᱮᱫᱟ ᱠᱚ᱾ ᱟᱨ ᱱᱚᱛᱮ ᱫᱚ ᱫᱟᱜ ᱠᱚᱫᱚ ᱠᱚ ᱯᱟᱣ ᱠᱟᱫᱟ ᱠᱚ, ᱠᱤᱪᱷᱩ ᱵᱟᱹᱫᱽ ᱠᱚᱫᱚ ᱠᱚ ᱥᱤ ᱠᱟᱫᱟ ᱞᱳᱴᱟᱨ ᱛᱮ, ᱟᱨ ᱠᱤᱪᱷᱩ ᱫᱚ ᱵᱟᱠᱚ ᱥᱤ ᱠᱟᱫᱟ᱾ ᱱᱚᱛᱮ ᱫᱚᱠᱚ ᱥᱤ ᱠᱟᱫᱟ ᱠᱚ, ᱱᱚᱣᱟ ᱠᱚᱫᱚ ᱵᱳᱫᱷᱚᱭ ᱛᱮᱦᱮᱧ ᱜᱟᱯᱟ ᱢᱩᱫᱽ ᱨᱮ ᱠᱚ ᱨᱚᱦᱚᱭᱟᱠᱚ᱾ ᱫᱟᱜ ᱦᱤᱡᱩᱜ ᱠᱟᱱᱟ, ᱫᱟᱜ ᱫᱚ ᱯᱮᱨᱮᱡᱚᱜᱼᱟ ᱵᱳᱫᱷᱚᱭ᱾ ᱱᱚᱜᱼᱚᱭ ᱤᱧ ᱦᱮᱡ ᱮᱱᱟ ᱱᱩᱠᱤᱱ ᱫᱷᱟᱨᱮ, ᱠᱟᱹᱴᱤᱡ ᱨᱚᱯᱚᱲ ᱵᱟᱲᱟ ᱦᱩᱭᱱᱟ᱾ ᱱᱚᱣᱟ ᱫᱷᱟᱨᱮ ᱟᱬᱜᱚᱢ ᱥᱚᱢᱟᱱ ᱫᱟᱠᱚ᱾ ᱟᱨ ᱵᱷᱤᱰᱤᱭᱳ ᱠᱷᱚᱱ ᱱᱚᱜᱼᱚᱭ ᱵᱞᱚᱜᱥ᱾ ᱵᱟᱹᱫᱽ ᱛᱮ ᱯᱩᱨᱟᱹ ᱵᱚᱱ ᱥᱮᱴᱮᱨ ᱟᱠᱟᱱᱟ᱾ ᱟᱨ ᱵᱟᱹᱫᱽ ᱠᱚᱫᱚ ᱦᱚᱸᱜᱼᱚᱭ ᱱᱚᱝᱠᱟ, ᱱᱚᱣᱟ ᱫᱷᱟᱨᱮ ᱥᱤ ᱢᱮᱱᱟᱜᱼᱟ᱾ ᱟᱨ ᱟᱵᱚ ᱫᱚ ᱦᱟᱸᱜ ᱵᱷᱤᱛᱟᱹ ᱱᱚᱝᱠᱟ ᱛᱮᱵᱚᱱ ᱢᱟᱜ ᱤᱫᱤᱭ ᱛᱟᱠᱚᱣᱟ᱾ ᱟᱨ ᱚᱸᱰᱮ ᱯᱮᱭᱟ ᱱᱚᱰᱮ ᱢᱮᱱᱟᱜᱼᱟ᱾ ᱱᱚᱣᱟᱴᱟᱜ ᱫᱚ ᱟᱹᱰᱤ ᱡᱮᱞᱮᱧ ᱜᱮᱭᱟ, ᱮᱠᱫᱚᱢ ᱦᱟᱱᱛᱮ ᱛᱮ ᱦᱟᱱᱛᱮ ᱛᱮ᱾ ᱟᱨ ᱱᱤᱛᱚᱜ ᱫᱚ ᱠᱟᱹᱴᱤᱡ ᱵᱮᱲᱟᱭ ᱨᱟᱠᱟᱵ ᱟᱠᱟᱱᱟ, ᱦᱚᱭᱛᱳ ᱵᱟᱭ ᱧᱮᱧᱟᱢᱚᱜ ᱠᱟᱱᱟᱭ, ᱵᱟᱯᱮ ᱧᱟᱢ ᱫᱟᱲᱮᱭᱟᱜ ᱠᱟᱱᱟ᱾ ᱱᱤᱛᱚᱜ ᱠᱟᱹᱴᱤᱡ ᱱᱟᱥᱮᱱᱟᱜ ᱮᱱᱟᱝ ᱠᱷᱚᱱᱟᱜ ᱫᱚ ᱠᱟᱹᱴᱤᱡ ᱯᱷᱟᱸᱠᱟ ᱟᱠᱟᱱᱟ᱾ ᱟᱨ ᱠᱟᱹᱢᱤ ᱠᱚᱫᱚ ᱮᱠᱷᱚᱱᱳ ᱟᱹᱣᱨᱤ ᱵᱚᱱ ᱞᱟᱜᱟᱜ ᱟᱵᱚᱱ᱾ ᱟᱨ ᱠᱟᱹᱢᱤ ᱵᱚᱱ ᱞᱟᱜᱟᱜᱼᱟ ᱵᱷᱤᱰᱤᱭᱳ ᱠᱚ ᱤᱭᱟᱹ ᱵᱟᱲᱟ ᱠᱟᱛᱮᱫ, ᱥᱩᱴ ᱵᱟᱲᱟ ᱠᱟᱛᱮᱫ᱾ ᱟᱨ ᱱᱤᱛᱚᱜ ᱫᱚ ᱠᱟᱹᱴᱤᱡ ᱠᱚ ᱫᱤᱥᱟᱹᱜ ᱠᱟᱱᱟ ᱠᱚ᱾ ᱮᱱᱟᱱ ᱡᱚᱠᱷᱚᱱ ᱟᱵᱚ ᱵᱚᱱ ᱦᱮᱡ ᱞᱮᱱᱟ ᱥᱮ, ᱩᱱ ᱫᱚ ᱦᱚᱲ ᱜᱮ ᱵᱟᱠᱚ ᱫᱤᱥᱟᱹᱜ ᱠᱟᱱ ᱛᱟᱦᱮᱸᱫ᱾ ᱱᱤᱛᱚᱜ ᱫᱚ ᱟᱹᱰᱤᱴᱟ ᱠᱚ ᱫᱤᱥᱟᱹᱜ ᱠᱟᱱᱟ, ᱦᱟᱱᱛᱮ ᱥᱟᱺᱜᱤᱧ ᱥᱮᱫ ᱦᱚᱸ ᱧᱟᱢᱚᱜ ᱠᱟᱱᱟ, ᱦᱟᱱᱛᱮ ᱨᱮᱠᱚ ᱥᱤ ᱫᱟᱠᱚ᱾ ᱟᱨ ᱱᱩᱠᱤᱱ ᱱᱚᱰᱮ ᱡᱟᱦᱟᱸ ᱴᱷᱮᱱ ᱵᱚᱱ ᱪᱟᱣᱱᱟ, ᱚᱸᱰᱮ ᱦᱚᱸᱠᱤᱱ ᱥᱤ ᱫᱟᱠᱚ᱾ ᱟᱪᱪᱷᱟ, ᱪᱚᱞᱚ ᱛᱟᱦᱚᱞᱮ ᱠᱟᱹᱢᱤ ᱠᱚᱫᱚ ᱵᱚᱱ ᱞᱟᱜᱟᱣ ᱞᱮᱱᱜᱮ᱾ ᱟᱨ ᱰᱨᱮᱥ ᱠᱚᱫᱚ ᱦᱟᱸᱜ ᱵᱟᱹᱧ ᱛᱩᱫ ᱮᱫᱟ, ᱨᱮᱭᱟᱲ ᱦᱮᱱᱟᱜ ᱜᱮᱭᱟ᱾ ᱠᱟᱹᱢᱤ ᱠᱟᱹᱢᱤᱛᱮ ᱡᱚᱠᱷᱚᱱ ᱦᱚᱲᱢᱚ ᱞᱚᱞᱚᱜᱼᱟ, ᱛᱚᱠᱷᱚᱱ ᱦᱟᱸᱜ ᱛᱩᱫ ᱦᱩᱭᱩᱜᱼᱟ᱾ ᱟᱨ ᱱᱤᱛᱚᱜ ᱫᱚ ᱛᱟᱦᱚᱞᱮ ᱠᱟᱹᱢᱤ ᱵᱚᱱ ᱞᱟᱜᱟᱣ ᱞᱮᱱᱜᱮ, ᱪᱚᱞᱚ᱾ ᱱᱚᱜᱼᱚ ᱱᱚᱝᱠᱟ ᱩᱫᱽᱜᱟᱹᱨ ᱛᱤᱧ ᱦᱤᱨᱟᱹᱢ ᱜᱷᱟᱹᱨᱟᱹᱢ ᱪᱟᱵᱟᱭᱮᱱ ᱛᱟᱵᱚᱱᱟ᱾ ᱟᱨ ᱢᱤᱫᱴᱟᱝ ᱥᱳᱭᱮᱴᱟᱨ ᱡᱟᱦᱟᱸᱧ ᱦᱚᱨᱚᱜ ᱞᱮᱫᱟ, ᱚᱱᱟ ᱫᱚ ᱡᱷᱚᱛᱚᱧ ᱛᱩᱫ ᱜᱤᱰᱤ ᱠᱟᱫᱟ᱾ ᱟᱨ ᱦᱚᱸᱜᱼᱚ ᱱᱚᱰᱮ ᱠᱩᱰᱤ ᱢᱮᱱᱟᱜ ᱛᱤᱧᱟ᱾ ᱟᱨ ᱚᱱᱛᱮ ᱠᱷᱚᱱᱟᱜ ᱤᱧ ᱢᱟᱜ ᱟᱹᱜᱩ ᱠᱟᱫᱟ, ᱱᱚᱣᱟᱴᱟᱜ ᱢᱤᱫᱴᱟᱝ ᱵᱟᱹᱫᱽ ᱜᱮ ᱟᱹᱣᱨᱤᱧ ᱥᱟᱨᱟᱣ ᱛᱟᱵᱚᱱᱟ᱾ ᱪᱮᱫᱠᱟᱧ ᱢᱟᱜ ᱠᱟᱫᱟᱧ ᱩᱫᱩᱜ ᱟᱯᱮ ᱛᱤᱧ ᱠᱩᱰᱤ᱾ ᱟᱨ ᱦᱚᱸᱜᱼᱚ ᱱᱚᱝᱠᱟ ᱵᱷᱤᱛᱟᱹᱧ ᱞᱟᱜ ᱟᱠᱟᱫ ᱛᱟᱵᱚᱱᱟ, ᱠᱚᱭᱚᱜ ᱛᱟᱵᱚᱱ ᱯᱮ᱾ ᱦᱚᱸᱜᱼᱚ ᱱᱚᱝᱠᱟᱧ ᱢᱟᱜ ᱟᱠᱟᱫᱟ᱾ ᱦᱚᱸᱜᱼᱚ ᱱᱚᱝᱠᱟ, ᱱᱚᱝᱠᱟ ᱠᱷᱚᱱᱟᱜ ᱤᱧ ᱢᱟᱜ ᱟᱹᱜᱩ ᱠᱟᱫᱟ, ᱚᱱᱠᱟᱛᱤᱧ ᱢᱟᱜ ᱟᱹᱪᱩᱨ ᱟᱹᱜᱩ ᱠᱟᱫᱟ᱾ ᱚᱱᱠᱟᱛᱮ, ᱚᱱᱠᱟᱛᱮ ᱦᱟᱱᱮ ᱦᱟᱸᱰᱮ ᱦᱮᱸᱫᱮ ᱜᱮ ᱧᱮᱞᱚᱜ ᱠᱟᱱᱟ ᱥᱮ, ᱚᱸᱰᱮ ᱫᱚ ᱤᱧᱟᱹᱜ ᱚᱱᱟ ᱡᱟᱠᱮᱴᱤᱧ ᱫᱚᱦᱚ ᱟᱠᱟᱫ ᱛᱤᱧᱟᱹ ᱟᱨ ᱜᱟᱢᱪᱷᱟᱧ ᱫᱚᱦᱚ ᱟᱠᱟᱫᱟ᱾ ᱢᱤᱫᱴᱟᱝ ᱵᱟᱹᱫᱽ ᱜᱮ ᱟᱹᱣᱨᱤᱧ ᱢᱟᱜ ᱪᱟᱵᱟᱭ ᱛᱟᱵᱚᱱᱟ᱾ ᱱᱚᱜᱼᱚ ᱱᱚᱝᱠᱟᱧ ᱢᱟᱜ ᱟᱠᱟᱫ ᱛᱟᱵᱚᱱᱟ᱾ ᱠᱟᱹᱴᱤᱡ ᱵᱚᱱ ᱫᱩᱲᱩᱵ ᱡᱤᱨᱟᱹᱣ ᱞᱮᱱ ᱜᱮ, ᱛᱟᱨᱯᱚᱨ ᱟᱨᱦᱚᱸ ᱵᱚᱱ ᱠᱟᱹᱢᱤᱭᱟ᱾ ᱛᱚ ᱠᱟᱹᱢᱤ ᱛᱚ ᱢᱮᱱᱟᱜ ᱜᱮᱛᱟ ᱵᱚᱱᱟ ᱦᱟᱸᱜ᱾ ᱱᱚᱜᱼᱚ ᱱᱚᱝᱠᱟ ᱛᱮᱦᱮᱧ ᱫᱚ ᱵᱮᱲᱟᱭ ᱨᱟᱠᱟᱵ ᱮᱱᱟ, ᱟᱹᱰᱤ ᱵᱮᱲᱟᱭᱮᱱᱟᱭ᱾ ᱢᱚᱴᱟᱢᱩᱴᱤ ᱨᱟᱠᱟᱵ ᱮᱱᱟᱭ, ᱮᱱᱟᱱ ᱫᱚ ᱡᱚᱠᱷᱚᱱ ᱵᱚᱱ ᱦᱮᱡ ᱞᱮᱱᱟ ᱥᱮ, ᱩᱱ ᱫᱚ ᱵᱟᱭ ᱨᱟᱠᱟᱵ ᱞᱮᱱ ᱛᱟᱦᱮᱸᱫ᱾ ᱱᱤᱛᱚᱜ ᱫᱚᱭ ᱨᱟᱠᱟᱵ ᱟᱠᱟᱱᱟᱭ᱾ ᱥᱮᱛᱟᱜ ᱨᱮ ᱠᱟᱹᱢᱤ ᱫᱚ ᱱᱟᱯᱟᱭ ᱫᱚ ᱱᱟᱯᱟᱭ ᱜᱮᱭᱟ᱾ ᱡᱟᱦᱟᱸ ᱨᱟᱵᱟᱝ ᱨᱟᱵᱟᱝ ᱛᱟᱦᱮᱱᱟ ᱥᱮ, ᱚᱱᱟᱴᱟᱜ ᱫᱚ ᱚᱪᱚᱜ ᱩᱛᱟᱹᱨᱚᱜᱼᱟ᱾ ᱤᱧ ᱠᱟᱹᱢᱤ ᱠᱟᱛᱮ ᱱᱚᱜᱼᱚᱭ ᱢᱟᱜ ᱠᱮᱫᱟ ᱥᱮ, ᱟᱨᱦᱚᱸ ᱡᱟᱹᱥᱛᱤ ᱠᱟᱭᱛᱮ ᱠᱩᱰᱤ ᱨᱮᱱᱟᱜ ᱠᱟᱹᱢᱤ᱾ ᱱᱚᱣᱟ ᱫᱚ ᱯᱟᱹᱲᱣᱟᱹ ᱠᱟᱹᱢᱤ ᱵᱟᱝ ᱠᱟᱱᱟ ᱥᱮ, ᱟᱹᱰᱤ ᱥᱚᱞᱮᱴᱮᱢ ᱠᱟᱹᱢᱤᱭᱟ᱾ ᱫᱟᱜ ᱦᱚᱸ ᱵᱟᱹᱧ ᱟᱹᱜᱩᱣᱟᱱ ᱛᱟᱦᱮᱸᱫ᱾ ᱤᱧ ᱢᱚᱱᱮᱭᱮᱫᱟᱹᱧ ᱛᱟᱦᱚᱞᱮ ᱫᱟᱜ ᱵᱟᱝ ᱤᱫᱤ ᱦᱩᱭᱩᱜᱼᱟ, ᱛᱚ ᱫᱟᱜ ᱯᱨᱚᱭᱳᱡᱚᱱ ᱛᱟᱦᱮᱸ ᱠᱟᱱᱟ᱾ ᱫᱟᱜ ᱫᱚ ᱵᱟᱝ ᱟᱹᱜᱩ ᱦᱩᱭ ᱠᱟᱱᱟ᱾ ᱥᱟᱭᱠᱮᱞ ᱢᱮᱱᱟᱜᱼᱟ, ᱡᱩᱫᱤ ᱥᱮᱨᱚᱠᱚᱢ ᱤᱭᱟᱹ ᱠᱷᱟᱱ ᱫᱚ ᱦᱟᱸᱜ ᱫᱟᱜ ᱠᱚᱫᱚ ᱟᱹᱜᱩ ᱫᱚᱨᱠᱟᱨ ᱢᱮᱱᱟᱜᱼᱟ᱾ ᱠᱟᱹᱢᱤ ᱡᱟᱭᱜᱟ ᱨᱮᱫᱚ ᱫᱟᱜ ᱮᱠᱟᱱᱛᱚ ᱫᱚᱨᱠᱟᱨ ᱢᱮᱱᱟᱜᱼᱟ᱾ ᱟᱫᱚ ᱤᱧ ᱫᱚ ᱪᱮᱫ ᱪᱚ ᱛᱮᱦᱮᱧ ᱫᱚᱧ ᱢᱚᱱᱮ ᱠᱮᱫᱟ, ᱫᱟᱠᱟ ᱦᱚᱸ ᱵᱟᱹᱧ ᱟᱹᱜᱩ ᱛᱚᱨᱟ ᱞᱮᱫᱟ᱾ ᱟᱫᱚ ᱥᱩᱨ ᱦᱚᱸ ᱥᱩᱨ ᱜᱮᱭᱟ ᱚᱲᱟᱜ ᱠᱷᱚᱱᱟᱜ ᱫᱚ᱾ ᱟᱨ ᱚᱲᱟᱜ ᱨᱮᱫᱚᱧ ᱞᱟᱹᱭ ᱠᱟᱜ ᱠᱚᱣᱟ ᱡᱮ ᱱᱚᱰᱮᱧ ᱠᱟᱹᱢᱤᱭᱟ ᱦᱟᱸᱜ, ᱫᱟᱠᱟ ᱠᱚᱫᱚ ᱟᱹᱜᱩᱣᱟᱹᱧ ᱛᱟᱵᱚᱱ ᱯᱮ, ᱚᱱᱠᱟᱜᱤᱧ ᱞᱟᱹᱭ ᱠᱟᱜ ᱠᱚᱣᱟ᱾ ᱢᱟᱱᱮ ᱫᱟᱜ ᱵᱳᱛᱚᱞ ᱡᱩᱫᱤᱧ ᱥᱟᱵ ᱟᱹᱜᱩ ᱛᱚᱨᱟ ᱠᱮᱭᱟ ᱥᱮ, ᱟᱹᱰᱤ ᱱᱟᱯᱟᱭ ᱠᱚᱜᱼᱟ᱾ ᱫᱟᱜ ᱵᱳᱛᱚᱞ ᱦᱚᱸ ᱵᱟᱹᱧ ᱥᱟᱵ ᱟᱹᱜᱩ ᱛᱚᱨᱟ ᱞᱮᱫ ᱫᱚ᱾ ᱴᱷᱤᱠ ᱜᱮᱭᱟ, ᱟᱨᱦᱚᱸ ᱵᱚᱱ ᱠᱟᱹᱢᱤ ᱞᱮᱜᱮ, ᱟᱨᱦᱚᱸ ᱵᱚᱱ ᱧᱟᱯᱟᱢᱟ᱾ ᱫᱟᱜ ᱧᱩ ᱪᱟᱣ ᱛᱮᱜᱮ ᱦᱩᱭᱩᱜᱼᱟ ᱮᱠᱫᱚᱢ, ᱵᱟᱝᱠᱷᱟᱱ ᱠᱚᱴᱷᱤᱱ ᱡᱳᱨ ᱛᱮᱛᱟᱝ ᱠᱟᱱᱟ᱾ ᱟᱨ ᱫᱟᱜ ᱫᱚ ᱡᱟᱦᱟᱸᱭ ᱠᱚ ᱠᱟᱹᱢᱤ ᱯᱮ ᱪᱟᱞᱟᱜᱼᱟ, ᱮᱠᱫᱚᱢ ᱵᱷᱩᱞᱟᱹᱣ ᱟᱞᱚᱯᱮ ᱵᱷᱩᱞᱟ᱾ ᱤᱧ ᱛᱮᱦᱮᱧ ᱡᱟ ᱢᱟᱨᱟᱝ ᱤᱧ ᱵᱷᱩᱞ ᱠᱟᱫᱟ ᱥᱮ ᱵᱟᱝ, ᱱᱚᱣᱟ ᱫᱚ ᱟᱡᱤᱵᱚᱱ ᱠᱟᱞ ᱩᱭᱦᱟᱹᱨ ᱛᱟᱦᱮᱱᱟ᱾ ᱫᱟᱜ ᱧᱩ, ᱠᱟᱹᱢᱤ ᱵᱮᱜᱚᱨ, ᱫᱟᱜ ᱵᱮᱜᱚᱨ ᱠᱟᱹᱢᱤ ᱜᱮ ᱵᱟᱝ ᱜᱟᱱᱚᱜᱼᱟ, ᱱᱚᱝᱠᱟᱱ ᱯᱚᱨᱤᱥᱛᱷᱤᱛᱤ ᱠᱟᱱᱟ᱾ ᱛᱟᱣ ᱤᱧ ᱵᱟᱹᱧ ᱟᱹᱜᱩ ᱞᱮᱫᱟ ᱮᱱᱟᱝ ᱥᱮᱛᱟᱜ ᱫᱚ ᱨᱮᱭᱟᱲ ᱠᱟᱨᱚᱱ ᱛᱮ᱾ ᱦᱮᱸ, ᱛᱟᱨᱯᱚᱨ ᱥᱩᱨ ᱦᱚᱸ ᱥᱩᱨ ᱜᱮᱭᱟ, ᱚᱱᱟ ᱥᱟᱶ ᱫᱚ ᱥᱟᱶ ᱫᱚ ᱵᱟᱝ ᱠᱟᱱᱟ᱾ ᱛᱚ ᱥᱩᱨ ᱠᱟᱛᱮ ᱨᱮᱦᱚᱸ ᱱᱚᱜᱼᱚᱭ ᱡᱮᱢᱚᱱ ᱪᱟᱣ ᱦᱩᱭᱩᱜ ᱠᱟᱱᱟ, ᱱᱚᱣᱟ ᱟᱹᱰᱤ ᱢᱟᱨᱟᱝ ᱢᱤᱫᱴᱟᱝ ᱡᱤᱱᱤᱥ ᱠᱟᱱᱟ᱾ ᱛᱟ ᱪᱟᱣ ᱫᱚ ᱦᱩᱭᱩᱜ ᱜᱮᱭᱟ᱾ ᱤᱧ ᱢᱚᱱᱮᱭᱮᱫᱟᱹᱧ ᱠᱟᱹᱴᱤᱡ ᱤᱧ ᱪᱟᱣ ᱠᱟᱛᱮᱫ ᱧᱩ ᱟᱹᱜᱩᱭᱟᱹᱧ, ᱛᱟᱨᱯᱚᱨᱮ ᱟᱨᱦᱚᱸ ᱠᱟᱹᱢᱤ ᱞᱟᱜᱟᱣ ᱦᱩᱭᱩᱜᱼᱟ ᱦᱟᱸᱜ ᱠᱷᱟᱡ᱾ ᱫᱟᱜ ᱵᱟᱝ ᱟᱹᱜᱩ ᱠᱟᱛᱮᱫ ᱱᱩᱱᱟᱹᱜ ᱢᱟᱨᱟᱝ ᱢᱤᱫᱴᱟᱝ ᱵᱷᱩᱞ ᱦᱩᱭ ᱟᱠᱟᱱᱟ᱾ ᱡᱚᱠᱷᱚᱱ ᱜᱮ ᱩᱫᱽᱜᱟᱹᱨ ᱫᱟᱜ ᱠᱟᱹᱢᱤ ᱠᱟᱹᱢᱤᱛᱮ ᱡᱚᱨᱚᱜ ᱠᱟᱱᱟ ᱥᱮ, ᱛᱚᱠᱷᱚᱱ ᱢᱤᱫᱴᱟᱝ ᱫᱟᱜ ᱨᱮᱱᱟᱜ ᱠᱷᱟᱴᱛᱟᱭ ᱫᱮᱠᱷᱟᱣ ᱫᱟᱭ᱾ ᱛᱟᱦᱚᱞᱮ ᱛᱚᱠᱷᱚᱱ ᱠᱷᱟᱱ ᱜᱮ ᱱᱟᱹᱰᱨᱤ ᱠᱚ ᱢᱤᱫᱴᱟᱝ ᱤᱭᱟᱹ ᱤᱭᱟᱹ ᱵᱩᱡᱷᱟᱹᱜ ᱠᱟᱱᱟ, ᱢᱟᱱᱮ ᱪᱮᱫ ᱠᱚ ᱞᱟᱹᱭᱟ ᱠᱚ, ᱨᱚᱦᱚᱲ ᱨᱚᱦᱚᱲ ᱵᱩᱡᱷᱟᱹᱜ ᱠᱟᱱᱟ᱾ ᱟᱫᱚᱧ ᱢᱚᱱᱮ ᱠᱮᱫᱟ ᱮᱠᱫᱚᱢ ᱫᱟᱜ ᱫᱚ ᱯᱨᱚᱭᱳᱡᱚᱱ ᱢᱮᱱᱟᱜᱼᱟ᱾ ᱫᱟᱜ ᱵᱟᱝ ᱛᱟᱦᱮᱸ ᱞᱮᱱᱠᱷᱟᱱ ᱫᱚ ᱯᱨᱚᱭᱳᱡᱚᱱ ᱟᱹᱰᱤ ᱞᱟᱹᱠᱛᱤ ᱢᱮᱱᱟᱜᱼᱟ᱾ ᱫᱟᱜ ᱵᱮᱜᱚᱨ ᱪᱮᱫ ᱦᱚᱸ ᱵᱟᱝ ᱦᱩᱭᱩᱜᱼᱟ᱾ ᱢᱤᱱᱤ ᱚᱲᱟᱜ ᱤᱧ ᱛᱤᱭᱳᱜ ᱠᱟᱫᱟ᱾ ᱱᱚᱜᱼᱚᱭ ᱱᱚᱰᱮ ᱫᱟᱜ ᱩᱰᱩᱠᱚᱜ ᱠᱟᱱᱟ, ᱱᱚᱰᱮ ᱦᱟᱸᱜ ᱵᱚᱱ ᱡᱮᱢᱮᱫ ᱞᱮᱱᱜᱮ᱾ ᱪᱮᱫᱠᱟ ᱵᱚᱱ ᱡᱮᱢᱮᱫᱚᱜ ᱠᱟᱱᱟ ᱦᱟᱸᱜ, ᱟᱨ ᱢᱤᱫ ᱦᱚᱲᱮ ᱛᱟᱦᱮᱸ ᱞᱮᱱᱠᱷᱟᱱ ᱠᱮᱢᱮᱨᱟ ᱴᱟᱜ ᱮ ᱥᱟᱵ ᱠᱮᱭᱟᱭ᱾ ᱴᱷᱤᱠ ᱜᱮᱭᱟ, ᱛᱟᱦᱚᱞᱮ ᱠᱟᱹᱴᱤᱡ ᱵᱚᱱ ᱡᱮᱢᱮᱫ ᱞᱮᱱᱜᱮ᱾ ᱫᱟᱜ ᱵᱟᱝ ᱟᱹᱜᱩ ᱠᱟᱛᱮ ᱡᱟ ᱵᱷᱩᱞ ᱦᱩᱭ ᱠᱟᱱᱟ, ᱱᱚᱣᱟ ᱫᱚ ᱟᱹᱰᱤ ᱢᱟᱨᱟᱝ ᱜᱮ ᱵᱷᱩᱞ ᱠᱟᱱᱟ᱾ ᱟᱨ ᱟᱨ ᱚᱠᱚᱭ ᱦᱚᱸ ᱱᱚᱝᱠᱟ ᱫᱚ ᱟᱞᱚᱯᱮ ᱵᱷᱩᱞ ᱵᱟᱲᱟᱭᱟ, ᱠᱟᱹᱢᱤᱢ ᱪᱟᱞᱟᱜᱼᱟ, ᱫᱟᱜ ᱵᱟᱢ ᱤᱫᱤᱭᱟ, ᱱᱚᱣᱟ ᱪᱤᱠᱟᱹ ᱞᱮᱠᱟᱛᱮ ᱦᱩᱭᱩᱜᱼᱟ? ᱤᱧ ᱫᱚ ᱚᱱᱟ ᱵᱷᱩᱞ ᱜᱮ ᱟᱹᱰᱤ ᱢᱟᱨᱟᱝ ᱤᱧ ᱵᱷᱩᱞ ᱟᱠᱟᱫ ᱛᱟᱵᱚᱱᱟ᱾ ᱴᱷᱤᱠ ᱜᱮᱭᱟ, ᱫᱟᱜ ᱠᱟᱹᱴᱤᱡ ᱵᱚᱱ ᱧᱩ ᱞᱮᱜᱮ ᱢᱟᱲᱟᱝ, ᱛᱟᱨᱯᱚᱨ ᱟᱨᱦᱚᱸ ᱵᱚᱱ ᱨᱚᱯᱚᱲᱟ᱾ ᱥᱮᱴᱮᱨ ᱱᱟᱵᱚᱱ, ᱫᱟᱜ ᱠᱚ ᱧᱩ ᱵᱟᱲᱟ ᱠᱟᱛᱮᱫ ᱱᱚᱜᱼᱚᱭ ᱵᱷᱟᱜᱮ ᱜᱮ ᱵᱩᱡᱷᱟᱹᱣ ᱮᱱᱟ᱾ ᱮᱱᱟᱝ ᱫᱚ ᱠᱟᱹᱴᱤᱡ ᱟᱸᱠ ᱯᱟᱸᱠ ᱜᱮ ᱵᱩᱡᱷᱟᱹᱜ ᱠᱟᱱ ᱛᱟᱦᱮᱸᱫ᱾ ᱟᱨ ᱱᱤᱛᱚᱜ ᱫᱚ ᱫᱚᱦᱲᱟ ᱟᱨᱦᱚᱸ ᱠᱟᱹᱢᱤ ᱵᱚᱱ ᱞᱟᱜᱟᱜᱼᱟ᱾ ᱱᱚᱣᱟ ᱫᱷᱟᱨᱮ ᱦᱟᱱᱮ ᱠᱩᱰᱤ ᱠᱚ ᱡᱩᱛᱟᱹ ᱠᱚ ᱢᱮᱱᱟᱜ ᱜᱮᱛᱟ ᱵᱚᱱᱟ᱾ ᱟᱨ ᱫᱚᱦᱲᱟ ᱠᱟᱹᱢᱤ ᱱᱤᱛᱚᱜ ᱠᱟᱹᱢᱤ ᱵᱚᱱ ᱞᱟᱜᱟᱜ ᱟᱵᱚᱱ᱾ ᱟᱨ ᱠᱤᱪᱷᱩ ᱠᱟᱹᱢᱤ ᱵᱟᱹᱠᱤ ᱢᱮᱱᱟᱜ ᱜᱮᱭᱟ, ᱚᱱᱟ ᱵᱚᱱ ᱠᱟᱹᱢᱤ ᱯᱩᱨᱟᱹᱣᱟ᱾ ᱟᱨ ᱫᱟᱜ ᱤᱭᱟᱹ ᱟᱫᱚ ᱪᱮᱫ ᱵᱟᱨ ᱵᱟᱨ ᱫᱚ ᱵᱟᱝ ᱞᱟᱹᱭ ᱜᱮ ᱫᱚᱨᱠᱟᱨ ᱠᱟᱱᱟ, ᱱᱩᱱᱟᱹᱜ ᱢᱟᱨᱟᱝ ᱵᱷᱩᱞ ᱠᱟᱱᱟ᱾ ᱫᱟᱜ ᱫᱚ ᱡᱟᱦᱟᱸᱭ ᱠᱚ ᱡᱟᱦᱟᱸ ᱞᱮᱠᱟᱱ ᱠᱟᱹᱢᱤ ᱜᱮᱯᱮ ᱪᱟᱜ, ᱥᱮᱛᱟᱜ ᱯᱮ ᱩᱰᱩᱠᱚᱜ, ᱛᱤᱠᱤᱱ ᱯᱮ ᱩᱰᱩᱠᱚᱜ, ᱫᱟᱜ ᱫᱚ ᱥᱚᱸᱜᱮ ᱛᱚᱨᱟ ᱠᱟᱜ ᱯᱮ᱾ ᱱᱚᱣᱟ ᱟᱹᱰᱤ ᱢᱟᱨᱟᱝ ᱢᱤᱫᱴᱟᱝ, ᱦᱟᱱᱟ ᱫᱤᱠᱩ ᱠᱟᱛᱷᱟ ᱛᱮ ᱵᱟᱠᱚ ᱞᱟᱹᱭᱟ ᱠᱚ, ᱡᱚᱞᱮ ᱡᱤᱵᱚᱱ᱾ ᱚᱱᱟ ᱦᱚᱸ, ᱱᱚᱣᱟ ᱦᱚᱸ ᱱᱚᱝᱠᱟ ᱠᱟᱱᱟ, ᱫᱟᱜ ᱵᱟᱝ ᱛᱟᱦᱮᱸ ᱞᱮᱱᱠᱷᱟᱱ ᱛᱤᱱᱟᱹᱜ ᱚᱥᱩᱵᱤᱫᱷᱟ ᱠᱟᱱᱟ, ᱚᱱᱟ ᱫᱚ ᱛᱮᱦᱮᱧ ᱟᱱᱟᱧ ᱵᱟᱲᱟᱭ ᱫᱟᱲᱮ ᱠᱟᱣᱫᱟ᱾ ᱟᱹᱰᱤ ᱛᱮᱫ ᱤᱧ ᱵᱩᱡᱽ ᱠᱮᱫᱟ ᱡᱮ ᱫᱟᱜ ᱵᱟᱝ ᱟᱹᱜᱩ ᱠᱷᱟᱹᱛᱤᱨ ᱱᱩᱱᱟᱹᱜ ᱢᱟᱨᱟᱝ ᱢᱤᱫᱴᱟᱝ ᱵᱷᱩᱞ ᱦᱩᱭ ᱞᱮᱱᱟ᱾ ᱟᱹᱰᱤ ᱡᱳᱨ ᱯᱷᱟᱹᱞᱛᱩ ᱠᱟᱹᱢᱤ ᱞᱮᱫᱟ ᱟᱨᱠᱤ᱾ ᱟᱨ ᱤᱧ ᱞᱮᱠᱟ ᱫᱚ ᱡᱟᱦᱟᱸᱭ ᱠᱚᱫᱚ ᱮᱠᱟᱞ ᱟᱞᱚᱯᱮ ᱵᱷᱩᱞ ᱛᱟᱵᱚᱱᱟ᱾ ᱡᱟᱦᱟᱱ ᱠᱟᱹᱢᱤ ᱜᱮᱯᱮ ᱪᱟᱞᱟᱜ, ᱦᱩᱰᱤᱧ ᱧᱚᱜ ᱦᱩᱭᱩᱜ ᱟᱨ ᱠᱚᱢ ᱧᱚᱜ ᱜᱮ ᱦᱩᱭᱩᱜ ᱟᱨ ᱵᱮᱥᱤ ᱧᱚᱜ ᱜᱮ ᱦᱩᱭᱩᱜ, ᱫᱟᱜ ᱫᱚ ᱥᱚᱸᱜᱮ ᱛᱮ ᱤᱫᱤ ᱛᱚᱨᱟ ᱠᱟᱜ ᱯᱮ᱾ ᱫᱟᱜ ᱵᱟᱝᱠᱷᱟᱱ ᱫᱚ ᱵᱟᱭ ᱤᱭᱟᱹᱜᱼᱟ᱾ ᱫᱟᱜ ᱦᱚᱲᱢᱚ ᱨᱮ ᱢᱤᱫᱴᱟᱝ ᱛᱟᱦᱮᱸ ᱞᱮᱱᱠᱷᱟᱱ ᱡᱚᱠᱷᱚᱱ, ᱤᱱᱟᱹᱠᱷᱟᱱ ᱵᱷᱟᱜᱮ ᱵᱩᱡᱷᱟᱹᱜᱼᱟ, ᱞᱟᱸᱜᱟ ᱠᱚᱦᱚᱸ ᱵᱟᱝ ᱵᱟᱹᱭᱥᱟᱹᱜᱼᱟ᱾ ᱴᱷᱤᱠ ᱜᱮᱭᱟ, ᱛᱟᱦᱚᱞᱮ ᱠᱟᱹᱴᱤᱡ ᱵᱚᱱ ᱠᱟᱹᱢᱤ ᱞᱮᱜᱮ᱾ ᱱᱩᱠᱤᱱ ᱫᱟᱠᱟ ᱟᱹᱜᱩ ᱠᱟᱛᱮᱫ ᱠᱤᱱ ᱦᱮᱡ ᱮᱱᱟ᱾ ᱦᱮᱸ, ᱵᱤᱴᱤ ᱪᱮᱫᱠᱟᱭ ᱫᱚᱱ ᱟᱹᱜᱩᱭᱮᱫᱟᱭ᱾ ᱪᱤᱞᱤᱢ ᱯᱟᱸᱡᱟᱭᱮᱫ ᱠᱚᱣᱟ? ᱠᱟᱛᱮ ᱵᱤᱱ ᱦᱮᱡ ᱮᱱᱟ ᱫᱟᱠᱟ ᱟᱹᱜᱩ? ᱫᱟᱠᱟ ᱠᱤᱱ ᱟᱹᱜᱩ ᱠᱮᱫᱟ ᱱᱩᱠᱤᱱ᱾ ᱫᱟᱠᱟ ᱫᱚ ᱦᱟᱸᱜ ᱵᱚᱱ ᱡᱚᱢᱟ ᱥᱮ ᱵᱟᱵᱚᱱ ᱡᱚᱢᱟ, ᱠᱟᱹᱢᱤ ᱦᱚᱸ ᱪᱟᱵᱟ ᱟᱠᱟᱱ ᱛᱟᱵᱚᱱᱟ᱾ ᱟᱨ ᱱᱩᱭ ᱪᱮᱫᱠᱟ ᱨᱟᱹᱥᱠᱟᱹᱭ ᱵᱩᱡᱷᱟᱹᱣ ᱮᱫᱟ, ᱢᱟ ᱠᱚᱭᱚᱜ ᱯᱮ᱾ ᱢᱟᱴᱷᱮ ᱦᱮᱡ ᱟᱠᱟᱱᱟᱭ, ᱫᱚᱢᱮ ᱨᱟᱹᱥᱠᱟᱹᱭ ᱵᱩᱡᱷᱟᱹᱣ ᱮᱫᱟᱭ᱾ ᱫᱟᱠᱟᱢ ᱟᱹᱜᱩ ᱠᱮᱫᱟ? ᱠᱟᱹᱢᱤ ᱠᱚᱫᱚᱧ ᱪᱟᱵᱟ ᱟᱹᱜᱩ ᱠᱟᱫᱟ, ᱫᱟᱠᱟ ᱫᱚ ᱤᱫᱤ ᱨᱩᱣᱟᱹᱲ ᱢᱮ᱾ ᱫᱟᱜ ᱴᱩᱠᱩᱡ ᱨᱮ ᱛᱟᱦᱮᱸ ᱦᱚᱪᱚᱱᱤᱡ᱾ ᱦᱮᱸ, ᱪᱮᱫᱠᱟᱭ ᱫᱚᱱ ᱫᱟᱭ, ᱧᱮᱞᱮ ᱯᱮ᱾ ᱦᱮᱸ? ᱦᱮᱸ᱾ ᱦᱳᱭ, ᱚᱱᱠᱟ ᱢᱟᱜ ᱟᱹᱜᱩᱭ ᱢᱮ ᱢᱤᱫ ᱥᱚᱢᱟᱱ ᱛᱮ᱾ ᱱᱤᱛᱚᱜ ᱫᱚᱭ ᱢᱟᱜ ᱮᱫ ᱛᱟᱵᱚᱱᱟᱭ, ᱧᱮᱞᱮ ᱠᱟᱱᱟ ᱯᱮ᱾ ᱟᱞᱚᱢ ᱩᱫᱩᱜᱟ᱾ ᱟᱞᱚᱢ ᱩᱫᱩᱜᱟᱭ ᱞᱟᱹᱭᱫᱟᱭ᱾ ᱦᱮᱸ, ᱫᱟᱠᱟ ᱟᱹᱜᱩ ᱠᱟᱛᱮ ᱠᱤᱱ ᱦᱮᱡ ᱮᱱᱟ᱾ ᱫᱟᱠᱟ ᱫᱚ ᱥᱮᱛᱟᱜ ᱨᱮᱜᱮ ᱡᱚᱢ ᱟᱹᱜᱩ ᱦᱩᱭ ᱞᱮᱱ ᱛᱟᱦᱮᱸᱫ᱾ ᱟᱨ ᱫᱟᱠᱟ ᱫᱚ ᱦᱟᱸᱜ ᱵᱟᱹᱧ ᱡᱚᱢᱟ, ᱠᱟᱹᱢᱤ ᱫᱚᱧ ᱪᱟᱵᱟ ᱩᱛᱟᱹᱨ ᱞᱮᱠᱟ ᱠᱟᱫᱟ᱾ ᱫᱟᱜ ᱴᱩᱠᱩᱱ ᱜᱤᱧ ᱫᱚᱦᱚᱭ ᱛᱮ ᱦᱟᱸᱜ, ᱟᱨ ᱵᱷᱤᱰᱤᱭᱳ ᱠᱚᱧ ᱮᱰᱤᱴᱤᱝ ᱛᱮ ᱦᱟᱸᱜ ᱛᱟᱭᱱᱚᱢ ᱧᱚᱜ ᱛᱤᱧ ᱪᱟᱞᱟᱜᱼᱟ᱾ ᱱᱚᱛᱮ ᱠᱷᱚᱱᱟᱜ ᱜᱮ ᱦᱟᱸᱜ, ᱢᱟᱴᱷ ᱠᱷᱚᱱᱟᱜ ᱜᱮ ᱦᱟᱸᱜ ᱟᱲᱟᱜ ᱦᱩᱭᱩᱜᱼᱟ᱾ ᱚᱲᱟᱜ ᱨᱮᱫᱚ ᱦᱟᱸᱜ ᱴᱟᱣᱟᱨ ᱫᱚ ᱵᱟᱭ ᱧᱟᱢᱟ᱾ ᱪᱮᱫ ᱮᱢ ᱞᱟᱹᱭᱮᱫ ᱛᱟᱵᱚᱱᱟ, ᱢᱟ ᱞᱟᱹᱭ ᱢᱮ᱾ ᱚᱠᱚᱭ ᱠᱷᱮᱯᱟ ᱦᱚᱲ? ᱦᱮᱸ, ᱠᱷᱟᱱ ᱩᱱᱤ ᱞᱟᱹᱭ ᱫᱟᱭ᱾ ᱚᱠᱚᱭ ᱞᱟᱹᱭ ᱫᱟ? ᱢᱟ᱾ ᱠᱷᱮᱯᱟᱭᱤᱡ ᱞᱮᱠᱟ ᱧᱮᱞᱚᱜ ᱠᱟᱱᱟ, ᱫᱟᱹᱲᱤ ᱠᱟᱹᱱᱟᱹᱧ, ᱦᱮᱸ? ᱠᱷᱮᱯᱟᱭᱤᱡ ᱞᱮᱠᱟ ᱧᱮᱞᱚᱜ ᱠᱟᱱᱟ ᱪᱮᱛᱟ? ᱞᱟᱹᱭᱮᱫ ᱛᱟᱵᱚᱱᱟᱭ ᱵᱤᱴᱤ ᱦᱚᱸ, ᱦᱮᱸ? ᱪᱮᱫᱠᱟᱭ ᱨᱟᱹᱥᱠᱟᱹᱭ ᱵᱩᱡᱷᱟᱹᱣ ᱠᱟᱫᱟᱭ᱾ ᱟᱪᱪᱷᱟ, ᱚᱱᱟ ᱡᱟᱠᱮᱴ ᱯᱷᱟᱠᱮᱴ ᱠᱚ ᱤᱫᱤ ᱠᱟᱛᱮ ᱪᱟᱞᱟᱜ ᱵᱤᱱ, ᱦᱮᱸ? ᱟᱨ ᱫᱟᱜ ᱴᱩᱠᱩᱱ ᱜᱮ ᱫᱚᱦᱚ ᱠᱟᱜ ᱵᱤᱱ, ᱟᱨ ᱫᱟᱠᱟ ᱫᱚ ᱤᱫᱤ ᱛᱚᱨᱟ ᱠᱟᱜ ᱵᱤᱱ᱾ ᱫᱟᱠᱟ ᱫᱚ ᱡᱚᱢ ᱨᱮᱱᱟᱜ ᱟᱫᱚ ᱥᱚᱢᱚᱭ ᱵᱟᱹᱱᱩᱜ, ᱠᱟᱹᱢᱤ ᱠᱚᱦᱚᱸᱧ ᱪᱟᱵᱟ ᱟᱹᱜᱩ ᱠᱟᱫᱟ ᱦᱟᱸᱜ᱾ ᱢᱮᱨᱚᱢ ᱠᱚᱫᱚ ᱵᱤᱱ ᱴᱷᱚᱠᱟᱣ ᱟᱠᱟᱫ ᱠᱚᱣᱟ? ᱟᱹᱣᱨᱤ ᱵᱤᱱ ᱴᱷᱚᱠᱟᱣ ᱠᱚᱣᱟ? ᱱᱚᱛᱮ ᱨᱮᱜᱮ ᱟᱹᱜᱩ ᱠᱚᱵᱤᱱ, ᱦᱮᱸ? ᱟᱨ ᱤᱧ ᱫᱚ ᱱᱚᱝᱠᱟᱛᱮ ᱥᱟᱭᱠᱮᱞ ᱛᱮ ᱦᱟᱸᱜ ᱤᱧ ᱪᱟᱞᱟᱜᱼᱟ᱾ ᱟᱨ ᱱᱮ ᱦᱟᱸᱰᱮᱧ ᱫᱚᱦᱚ ᱦᱚᱴᱚ ᱠᱟᱫᱟ ᱥᱟᱭᱠᱮᱞ ᱫᱚ᱾ ᱮᱱᱟᱝ ᱪᱮᱫᱠᱟ ᱫᱟᱜ ᱛᱮᱛᱟᱝ ᱞᱤᱫᱤᱧᱟ᱾ ᱫᱟᱜ ᱫᱚ ᱵᱟᱹᱧ ᱟᱹᱜᱩ ᱠᱟᱣᱱᱟ, ᱟᱨᱦᱚᱸ ᱫᱟᱜ ᱧᱩᱧ ᱪᱟᱣ ᱠᱟᱱᱟ᱾ ᱢᱟ ᱜᱚᱜ ᱟᱭ, ᱢᱟ ᱜᱚᱜ ᱟᱭ ᱠᱟᱴᱟ ᱨᱮ᱾ ᱵᱷᱤᱛᱟᱹᱭ ᱢᱟᱜ ᱫᱟ, ᱠᱟᱹᱢᱤ ᱦᱮᱡ ᱟᱠᱟᱱᱟ, ᱵᱷᱤᱛᱟᱹ ᱢᱟᱜ ᱫᱟᱭ᱾ ᱵᱷᱤᱛᱟᱹᱧ ᱢᱟᱜ ᱫᱟ, ᱦᱚᱸᱜᱼᱚ ᱱᱚᱝᱠᱟ᱾ ᱟᱹᱰᱤ ᱞᱟᱦᱟ ᱦᱩᱭᱩᱜᱼᱟ, ᱱᱟᱛᱮ ᱢᱮ, ᱦᱟᱱᱛᱮ ᱢᱮ, ᱦᱟᱱᱛᱮ ᱢᱮ, ᱦᱟᱱᱛᱮ ᱢᱮ, ᱯᱚᱪᱚᱜ ᱢᱮ᱾ ᱵᱷᱤᱛᱟᱹ ᱢᱟᱜ ᱠᱟᱹᱢᱤ ᱪᱟᱜ ᱠᱟᱱᱟ᱾ ᱦᱮᱸ᱾ ᱟᱨ ᱫᱟᱠᱟ ᱠᱤᱱ ᱟᱹᱜᱩᱣᱟᱫᱤᱧ ᱛᱟᱦᱮᱸᱫ, ᱫᱟᱠᱟ ᱫᱚᱧ ᱤᱫᱤ ᱨᱩᱣᱟᱹᱲ ᱦᱚᱪᱚ ᱠᱤᱱᱟ᱾ ᱠᱟᱹᱢᱤ ᱫᱚ ᱯᱨᱟᱭᱤᱧ ᱯᱩᱨᱟᱹᱣ ᱠᱟᱫᱟ᱾ ᱟᱵᱟᱨ ᱦᱤᱡᱩᱜᱼᱟᱭ᱾ ᱦᱮᱸ? ᱦᱳᱭ ᱠᱟᱱᱟ᱾ ᱦᱮᱸ᱾ ᱠᱟᱹᱢᱤ ᱠᱚᱫᱚ ᱯᱩᱨᱟᱹᱣᱮᱱ ᱛᱟᱵᱚᱱᱟ᱾ ᱱᱚᱝᱠᱟ ᱢᱟᱜ ᱦᱩᱭᱱᱟ ᱱᱚᱛᱮ᱾ ᱚᱱᱠᱟ ᱠᱚ ᱢᱟᱜ ᱥᱮᱴᱤᱝ ᱪᱟᱵᱟ ᱦᱩᱭᱱᱟ ᱜᱚᱴᱟ᱾ ᱟᱨ ᱠᱟᱹᱢᱤ ᱠᱚᱫᱚ ᱯᱩᱨᱟᱹᱣᱱᱟ᱾ ᱫᱟᱠᱟ ᱠᱤᱱ ᱟᱹᱜᱩ ᱞᱮᱫᱟ, ᱫᱟᱠᱟ ᱫᱚ ᱵᱟᱵᱚ ᱡᱚᱢ ᱞᱮᱫᱟ, ᱮᱠᱟᱞᱛᱮ ᱚᱲᱟᱜ ᱨᱮ ᱛᱩᱯᱩ ᱯᱷᱟᱨᱪᱟ ᱯᱷᱟᱹᱨᱪᱤ ᱠᱟᱛᱮᱫ ᱵᱚ ᱡᱚᱢᱟ᱾ ᱟᱨ ᱠᱟᱛᱷᱟ ᱦᱩᱭᱩᱜ ᱠᱟᱱᱟ, ᱪᱮᱫ ᱤᱧ ᱞᱟᱹᱭᱟ, ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮᱫ ᱞᱟᱹᱭ ᱛᱟᱵᱚᱱ ᱯᱮ᱾ ᱟᱨ ᱪᱮᱱᱮᱞ ᱨᱮ ᱡᱟᱦᱟᱸᱭ ᱱᱟᱣᱟ ᱠᱚᱯᱮ ᱦᱮᱡ ᱟᱠᱟᱱ ᱛᱟᱵᱚᱱᱟ, ᱩᱱᱠᱩ ᱫᱚ ᱵᱟᱝ ᱥᱟᱵᱥᱠᱨᱟᱭᱤᱵᱽ ᱠᱟᱛᱮᱫ ᱫᱚ ᱟᱞᱚᱯᱮ ᱪᱟᱞᱟᱜᱼᱟ᱾ ᱥᱟᱵᱥᱠᱨᱟᱭᱤᱵᱽ ᱛᱚᱨᱟᱭ ᱯᱮ ᱟᱨ ᱱᱳᱴᱤᱯᱷᱤᱠᱮᱥᱚᱱ ᱨᱮᱱᱟᱜ ᱡᱟᱦᱟᱸ ᱵᱮᱞ ᱢᱮᱱᱟᱜᱼᱟ, ᱚᱱᱟ ᱦᱚᱸ ᱫᱟᱵᱟᱣ ᱛᱚᱨᱟᱭ ᱯᱮ᱾ ᱟᱨ ᱠᱚᱢᱮᱱᱴ ᱠᱟᱛᱮᱫ ᱞᱟᱹᱭ ᱛᱟᱵᱚᱱ ᱯᱮ ᱵᱷᱤᱰᱤᱭᱳ ᱠᱚ ᱪᱮᱫ ᱞᱮᱠᱟ ᱦᱩᱭᱩᱜ ᱠᱟᱱᱟ᱾ ᱟᱨ ᱵᱟᱝᱠᱷᱟᱱ ᱫᱚ ᱵᱷᱤᱰᱤᱭᱳ ᱞᱮ ᱵᱮᱱᱟᱣ ᱤᱫᱤᱭᱮᱫᱟ, ᱵᱩᱜᱤ ᱦᱩᱭᱩᱜ ᱠᱟᱱᱟ ᱥᱮ ᱵᱟᱹᱲᱤᱡ ᱦᱩᱭᱩᱜ ᱠᱟᱱᱟ, ᱵᱟᱞᱮ ᱵᱩᱡᱽ ᱫᱟᱲᱮᱭᱟᱜ ᱠᱟᱱᱟ᱾ ᱢᱟ ᱛᱟᱦᱚᱞᱮ ᱛᱮᱦᱮᱧ ᱫᱚ ᱢᱩᱪᱟᱹᱫ ᱡᱚᱦᱟᱨ᱾